ᱞᱮᱠᱤᱱ ᱫᱟᱲᱮᱭᱟᱜᱼᱟ ᱱᱟᱦᱟᱜ, ᱦᱟᱸᱰᱮ ᱱᱚᱰᱮ ᱨᱤᱱ ᱢᱟᱹᱡᱷᱤ ᱟᱨ ᱴᱷᱤᱠ ᱜᱮᱭᱟ, ᱢᱟ᱾ ᱢᱟ, ᱪᱟᱞᱟᱭ ᱢᱮ᱾ ᱥᱟᱵ ᱢᱮ᱾ ᱥᱟᱵ ᱢᱮ, ᱥᱟᱵ ᱢᱮ᱾ ᱵᱟᱨ ᱛᱤ ᱥᱟᱵ ᱢᱮ, ᱪᱟᱞᱟᱣ ᱵᱚᱱ᱾ ᱱᱤᱛ ᱱᱚᱣᱟ ᱥᱚᱢᱚᱭ ᱨᱮ ᱚᱠᱚᱭ ᱪᱮᱫ ᱮᱢ ᱢᱮᱛᱟᱭᱟ ᱟᱨ ᱚᱠᱚᱭ ᱫᱚ ᱠᱟᱹᱴᱩᱵ ᱩᱫᱩᱜ ᱠᱟᱛᱮᱢ ᱫᱚᱥᱮᱭᱟ ᱪᱮ ᱱᱩᱭ ᱫᱚᱭ ᱠᱷᱟᱨᱟᱯ ᱜᱮᱭᱟ, ᱦᱟᱹᱱᱤ ᱫᱚᱭ ᱵᱟᱹᱲᱤᱡ ᱜᱮᱭᱟ ᱢᱮᱱᱛᱮ᱾ ᱱᱤᱛ ᱢᱟ ᱟᱯᱟᱱ ᱟᱹᱯᱤᱱ ᱩᱭᱦᱟᱹᱨ, ᱡᱮ ᱡᱟᱦᱟᱨ ᱢᱚᱱ ᱠᱩᱥᱤ, ᱡᱟᱦᱟᱸᱭ ᱡᱟᱦᱟᱸ ᱛᱤᱱᱨᱮ ᱡᱟᱦᱟᱸ ᱞᱮᱠᱟᱭ ᱩᱭᱦᱟᱹᱨᱮᱜᱼᱟ, ᱴᱷᱤᱠ ᱟᱡᱟᱜ ᱩᱭᱦᱟᱹᱨ ᱢᱚᱱᱮᱨ ᱢᱚᱛᱚᱱ ᱞᱮᱠᱟᱭ ᱠᱟᱹᱢᱤ ᱡᱚᱝᱟᱜ ᱠᱟᱱᱟ᱾ ᱢᱤᱫᱴᱟᱝ ᱠᱚᱲᱟ ᱜᱤᱫᱽᱨᱟᱹ ᱡᱩᱫᱤ ᱵᱟᱹᱦᱩ ᱟᱠᱟᱣᱱᱟᱭ ᱪᱮ ᱮᱨᱟ ᱡᱚᱝ ᱟᱠᱟᱣᱱᱟᱭ, ᱛᱚᱵᱮ ᱵᱟᱹᱦᱩ ᱡᱩᱫᱤ ᱵᱟᱭ ᱠᱩᱥᱤᱭᱟᱭ ᱠᱟᱱᱟ, ᱮᱨᱟ ᱡᱩᱫᱤ ᱵᱟᱭ ᱫᱚᱦᱚ ᱥᱟᱱᱟᱭ ᱠᱟᱱᱟ, ᱛᱚᱵᱮ ᱩᱱᱤ ᱠᱚᱲᱟ ᱡᱟᱦᱟᱸ ᱛᱤᱱᱨᱮ ᱡᱟᱦᱟᱸ ᱞᱮᱠᱟᱭ ᱩᱭᱦᱟᱹᱨᱮᱜᱼᱟ, ᱵᱟᱹᱦᱩ ᱵᱟᱹᱜᱤ ᱨᱮᱱᱟᱜ ᱴᱷᱤᱠ ᱚᱱᱠᱟᱜᱮ ᱵᱟᱹᱜᱤ ᱜᱚᱫ ᱠᱟᱭ ᱠᱟᱱᱟᱭ, ᱟᱨ ᱵᱟᱝᱠᱷᱟᱱᱮ ᱪᱷᱩᱴᱠᱤᱭᱟᱭ ᱠᱟᱱᱟ᱾ ᱴᱷᱤᱠ ᱚᱱᱠᱟᱜᱮ, ᱴᱷᱤᱠ ᱚᱱᱮ ᱚᱱᱠᱟᱜᱮ ᱠᱩᱲᱤ ᱜᱤᱫᱽᱨᱟᱹ ᱦᱚᱸ ᱡᱩᱫᱤ ᱢᱤᱫ ᱴᱷᱮᱱᱮ ᱡᱟᱶᱟᱭ ᱟᱠᱟᱱᱟ, ᱟᱨ ᱡᱟᱶᱟᱭ ᱠᱟᱛᱮ ᱠᱤᱪᱷᱩ ᱫᱤᱱ ᱦᱩᱭᱮᱱ ᱛᱟᱭᱚᱢ ᱡᱟᱶᱟᱭ ᱚᱲᱟᱜ ᱨᱮ ᱵᱟᱭ ᱠᱷᱟᱴᱟᱣ ᱥᱟᱱᱟᱭ ᱠᱟᱱᱟ, ᱦᱟᱱᱦᱟᱨ ᱦᱚᱧᱦᱟᱨ ᱫᱮᱵᱟ ᱥᱮᱵᱟᱭ ᱟᱹᱲᱤᱥᱚᱜ ᱠᱟᱱᱟ, ᱢᱮᱱᱫᱚ ᱵᱟᱭ ᱛᱟᱦᱮᱱ ᱥᱟᱱᱟᱭ ᱠᱟᱱᱟ᱾ ᱡᱩᱫᱤ ᱩᱱᱤ ᱠᱩᱲᱤ ᱜᱤᱫᱽᱨᱟᱹᱭ ᱤᱪᱪᱷᱟ ᱜᱚᱫᱮᱜᱼᱟ, ᱡᱟᱶᱟᱭ ᱚᱲᱟᱜ ᱠᱷᱚᱱᱤᱧ ᱩᱴᱷᱟᱹᱣ ᱥᱮᱱᱚᱜᱼᱟ, ᱛᱚᱵᱮ ᱩᱱᱤ ᱦᱚᱸ ᱟᱡᱟᱜ ᱩᱭᱦᱟᱹᱨ ᱞᱮᱠᱟᱛᱮ, ᱟᱡᱟᱜ ᱢᱚᱱᱮᱨ ᱢᱚᱛᱚᱱ, ᱢᱚᱱ ᱠᱩᱥᱤ ᱞᱮᱠᱟᱛᱮ ᱢᱤᱫ ᱰᱚᱸᱰᱮᱠ ᱨᱮ ᱡᱟᱶᱟᱭ ᱚᱲᱟᱜ ᱠᱷᱚᱱ ᱯᱷᱩᱨ ᱢᱮᱱᱛᱮ ᱩᱰᱟᱹᱨ ᱚᱰᱚᱠ ᱜᱚᱫᱚᱜ ᱠᱟᱱᱟᱭ᱾ ᱱᱚᱝᱠᱟ ᱜᱮ ᱢᱤᱫᱴᱟᱝ ᱠᱩᱲᱤ ᱜᱤᱫᱽᱨᱟᱹ 14 ᱴᱷᱮᱱ ᱜᱟᱱᱮ ᱪᱷᱟᱹᱰᱩᱭᱚᱜ ᱠᱟᱱ ᱨᱮᱦᱚᱸ, ᱥᱚᱢᱟᱡᱽ ᱨᱮ ᱡᱟᱦᱟᱱᱟᱜ ᱟᱸᱪ ᱪᱮ ᱥᱚᱢᱟᱡᱽ ᱨᱮ ᱡᱟᱦᱟᱱᱟᱜ ᱤᱯᱷᱮᱠᱴ ᱪᱮᱫ ᱜᱮ ᱵᱟᱹᱱᱩᱜ ᱟᱱᱟ᱾ ᱴᱷᱤᱠ ᱚᱱᱮ ᱚᱱᱠᱟ ᱜᱮ ᱠᱚᱲᱟ ᱜᱤᱫᱽᱨᱟᱹ ᱦᱚᱸ 10 ᱜᱚᱴᱟᱜ ᱜᱟᱱᱮ ᱵᱟᱹᱦᱩ ᱡᱚᱝᱟᱜ ᱠᱟᱱ ᱨᱮᱦᱚᱸ, ᱥᱚᱢᱟᱡᱽ ᱨᱮ ᱟᱸᱪ ᱪᱮ ᱤᱯᱷᱮᱠᱴ ᱜᱮ ᱵᱟᱹᱱᱩᱜᱼᱟ᱾ ᱛᱚᱵᱮ ᱱᱚᱰᱮ ᱚᱠᱚᱭ ᱪᱮᱫ ᱮᱢ ᱢᱮᱛᱟᱭᱟ ᱟᱨ ᱚᱠᱚᱭ ᱫᱚ ᱠᱟᱹᱴᱩᱵ ᱩᱫᱩᱜ ᱠᱟᱛᱮᱢ ᱫᱚᱥᱮᱭᱟ ᱪᱮ ᱱᱩᱭ ᱜᱮ ᱠᱷᱟᱨᱟᱯᱟᱭ, ᱦᱟᱹᱱᱤ ᱜᱮ ᱵᱟᱹᱲᱤᱡ ᱟᱭ ᱢᱮᱱᱛᱮ? ᱛᱚᱵᱮ ᱱᱚᱜᱼᱚᱭ ᱡᱮ ᱢᱤᱫᱴᱟᱝ ᱠᱚᱲᱟ ᱜᱤᱫᱽᱨᱟᱹ ᱵᱟᱹᱦᱩ ᱵᱟᱹᱜᱤ ᱠᱟᱛᱮ ᱟᱨᱦᱚᱸᱭ ᱵᱟᱹᱦᱩ ᱡᱚᱝᱟᱜ ᱠᱟᱱᱟ, ᱟᱨ ᱵᱟᱝ ᱮᱨᱟ ᱛᱟᱦᱮᱱ ᱛᱩᱞᱩᱡ ᱟᱨᱦᱚᱸᱭ ᱮᱨᱟ ᱡᱚᱝᱟᱜ ᱠᱟᱱᱟ᱾ ᱟᱨ ᱟᱵᱚ ᱢᱟᱹᱡᱷᱤ ᱵᱟᱵᱟ ᱥᱟᱶᱛᱮ ᱟᱹᱛᱩ ᱜᱟᱶᱞᱟ ᱠᱚ ᱛᱤᱨᱤᱞ ᱛᱟᱨᱚᱵ ᱨᱮᱢᱟ ᱨᱮᱰᱤ ᱨᱮ ᱢᱮᱱᱟᱜ ᱟᱠᱟᱫ ᱵᱚᱱᱟ᱾ ᱛᱚᱵᱮ ᱱᱚᱰᱮ ᱚᱠᱚᱭ ᱵᱩᱡᱷᱟᱹᱣ ᱛᱟᱵᱚᱱᱟᱭ ᱟᱵᱚ ᱥᱚᱢᱟᱡᱽ ᱨᱮᱱᱟᱜ ᱟᱸᱪ? ᱚᱠᱚᱭ ᱴᱷᱤᱠᱟᱹᱭ ᱛᱟᱵᱚᱱᱟᱭ ᱟᱵᱚ ᱥᱚᱢᱟᱡᱽ ᱨᱮᱱᱟᱜ ᱪᱮᱫ ᱤᱯᱷᱮᱠᱴ? ᱟᱵᱚ ᱢᱟ ᱠᱩᱥᱤ ᱨᱟᱹᱥᱠᱟᱹ ᱨᱮᱜᱮ ᱢᱮᱱᱟᱜ ᱟᱠᱟᱫ ᱵᱚᱱᱟ, ᱛᱚᱵᱮ ᱟᱵᱚ ᱠᱚ ᱛᱟᱞᱟᱨᱮ ᱪᱷᱟᱹᱰᱩᱭ ᱥᱟᱜᱟᱞ ᱥᱟᱜᱟᱞᱚᱜ ᱠᱟᱱᱟ᱾ ᱚᱠᱚᱭ ᱦᱚᱸ ᱵᱟᱵᱚᱱ ᱤᱪᱪᱷᱟ ᱟᱠᱟᱫᱼᱟ, ᱚᱠᱚᱭ ᱦᱚᱸ ᱵᱟᱵᱚᱱ ᱪᱟᱦᱟᱣ ᱟᱠᱟᱫᱼᱟ, ᱚᱠᱚᱭ ᱦᱚᱸ ᱵᱟᱵᱚᱱ ᱩᱭᱦᱟᱹᱨ ᱟᱠᱟᱫᱼᱟ ᱡᱮ ᱥᱚᱢᱟᱡᱽ ᱨᱮ ᱪᱷᱟᱹᱰᱩᱭ ᱵᱚᱱ ᱢᱟᱞᱚᱴᱟ᱾ ᱪᱷᱟᱹᱰᱩᱭ ᱪᱤᱠᱟᱹ ᱛᱮᱵᱚᱱ ᱢᱟᱞᱚᱴᱟ? ᱟᱵᱚᱣᱟᱜ ᱩᱭᱦᱟᱹᱨ, ᱢᱤᱫᱴᱟᱝ ᱮᱨᱟᱭ ᱩᱴᱷᱟᱹᱣ ᱮᱱᱠᱷᱟᱱ ᱪᱮᱫ ᱪᱤᱠᱟᱹᱭᱮᱱᱟ? ᱟᱨᱦᱚᱸ ᱫᱩᱱᱤᱭᱟᱹ ᱨᱮ ᱠᱩᱲᱤ ᱥᱟᱜᱟᱞ ᱥᱟᱜᱟᱞ ᱢᱮᱱᱟᱜ ᱟᱠᱟᱫ ᱠᱚᱣᱟ᱾ ᱱᱩᱭ ᱡᱩᱫᱤ ᱵᱟᱭ ᱜᱟᱱᱚᱜ ᱠᱟᱱᱟ, ᱱᱩᱭ ᱫᱚ ᱵᱟᱹᱜᱤ ᱠᱟᱭ ᱢᱟ, ᱟᱨᱦᱚᱸ ᱮᱴᱟᱜᱤᱡ ᱫᱮᱵᱚᱱ ᱧᱟᱢᱮ ᱢᱟ᱾ ᱟᱨ ᱟᱹᱛᱩ ᱜᱟᱶᱞᱟ ᱠᱚᱢᱟ ᱢᱟᱹᱡᱷᱤ ᱵᱟᱵᱟ ᱥᱟᱞᱟᱜ ᱨᱮᱰᱤ ᱨᱮ ᱢᱮᱱᱟᱜ ᱟᱠᱟᱫ ᱵᱚᱱᱟ ᱛᱤᱨᱤᱞ ᱛᱟᱨᱚᱵ ᱵᱟᱠᱷᱨᱟ ᱛᱮ᱾ ᱛᱚᱵᱮ ᱱᱚᱜᱼᱚᱭ ᱡᱮ ᱱᱤᱛ ᱱᱚᱣᱟ ᱥᱚᱢᱚᱭ ᱨᱮ ᱰᱷᱮᱨ ᱛᱮ ᱨᱟᱠᱟᱵ ᱟᱠᱟᱱ ᱪᱚᱨᱪᱟ ᱨᱮ, ᱥᱳᱥᱟᱞ ᱢᱤᱰᱤᱭᱟ ᱨᱮ ᱡᱟᱦᱟᱸᱭᱟᱜ ᱨᱟᱦᱟ ᱟᱲᱟᱝ ᱛᱮ ᱫᱤᱥᱚᱢ ᱫᱩᱱᱤᱭᱟᱹ ᱦᱚᱲ ᱵᱚᱱ ᱰᱷᱮᱸᱡᱟᱝ ᱰᱷᱟᱹᱵᱩᱞᱚᱜ ᱠᱟᱱ ᱟᱨ ᱵᱟᱝ ᱵᱚ ᱞᱩᱦᱩᱠ ᱡᱚᱝ ᱠᱟᱱ, ᱫᱩᱠ ᱞᱮᱠᱟᱱ ᱥᱮᱨᱮᱧ ᱨᱮᱫᱚ ᱵᱚ ᱨᱟᱜ ᱵᱟᱲᱟ ᱡᱚᱝ ᱠᱟᱱ ᱟᱨ ᱨᱟᱹᱥᱠᱟᱹ ᱨᱮᱱᱟᱜ ᱨᱟᱦᱟ ᱨᱮᱫᱚ ᱵᱚᱱ ᱞᱩᱦᱩᱠ ᱵᱟᱲᱟ ᱡᱚᱝ ᱠᱟᱱ, ᱡᱟᱦᱟᱸᱭ ᱫᱚ ᱵᱤᱴᱤ ᱱᱤᱨᱢᱚᱞᱟ ᱠᱤᱥᱠᱩ ᱛᱤᱠᱤᱱᱟᱜ ᱨᱟᱦᱟ ᱨᱮ᱾ ᱛᱚᱵᱮ ᱛᱮᱦᱮᱧ ᱱᱚᱜᱼᱚᱭ ᱱᱤᱨᱢᱚᱞᱟ ᱠᱤᱥᱠᱩ ᱵᱤᱴᱤ ᱛᱤᱠᱤᱱᱟᱜ ᱡᱟᱦᱟᱸ ᱪᱚᱨᱪᱟ ᱨᱟᱠᱟᱵ ᱟᱠᱟᱱ ᱫᱚ, ᱛᱚᱵᱮ ᱱᱚᱣᱟ ᱪᱚᱨᱪᱟ ᱨᱮ ᱵᱟᱹᱲᱤᱡ ᱚᱠᱚᱭ ᱵᱚᱱ ᱫᱚᱥᱮᱭᱟ? ᱚᱠᱚᱭ ᱵᱚᱱ ᱥᱟᱵᱮᱭᱟ? ᱠᱟᱹᱴᱩᱵ ᱩᱫᱩᱜ ᱠᱟᱛᱮ ᱚᱠᱚᱭ ᱵᱚᱱ ᱨᱚᱲ ᱢᱟᱜᱟᱞᱮᱭᱟ ᱡᱮ ᱱᱩᱭ ᱜᱮ ᱠᱷᱟᱨᱟᱯᱟᱭ, ᱱᱩᱭ ᱜᱮ ᱵᱟᱹᱲᱤᱡᱟᱭ, ᱱᱩᱭ ᱜᱮ ᱟᱥᱚᱞ ᱫᱩᱥᱤ ᱠᱟᱱᱟᱭ? ᱛᱚᱵᱮ ᱫᱩᱥᱤ ᱫᱚᱥ ᱨᱮᱱᱟᱜ ᱩᱴᱠᱟᱹᱣ ᱚᱰᱚᱠ ᱥᱟᱵ ᱥᱟᱹᱨᱤ ᱠᱟᱛᱷᱟ ᱱᱚᱣᱟ ᱵᱚᱱ ᱢᱮᱱᱟ, ᱠᱩᱲᱤ ᱜᱮ ᱠᱷᱟᱨᱟᱯᱟᱭ, ᱠᱩᱲᱤ ᱜᱮ ᱵᱟᱹᱲᱤᱡ ᱟᱭ, ᱟᱨ ᱵᱟᱝᱠᱷᱟᱱ ᱠᱚᱲᱟ ᱜᱮ ᱠᱷᱟᱨᱟᱯᱟᱭ, ᱠᱚᱲᱟ ᱜᱮ ᱵᱟᱹᱲᱤᱡ ᱟᱭ᱾ ᱱᱚᱣᱟ ᱠᱟᱛᱷᱟ ᱵᱚᱱ ᱥᱟᱵ ᱚᱰᱚᱠᱟ᱾ ᱛᱚᱵᱮ ᱱᱚᱜᱼᱚᱭ ᱡᱮ ᱠᱚᱲᱟ ᱠᱩᱲᱤ ᱠᱤᱱ ᱧᱟᱯᱟᱢ ᱠᱟᱱ, ᱵᱟᱨᱭᱟ ᱚᱲᱟᱜ ᱠᱚᱲᱟ ᱠᱩᱲᱤ ᱢᱤᱫ ᱴᱷᱮᱱ ᱠᱤᱱ ᱥᱚᱝᱥᱟᱨᱮᱫ᱾ ᱛᱚᱵᱮ ᱱᱚᱜᱼᱚᱭ ᱡᱮ ᱠᱚᱲᱟ ᱯᱟᱦᱴᱟ ᱠᱩᱲᱤ ᱯᱟᱦᱴᱟ ᱢᱟᱹᱡᱷᱤ ᱠᱚ ᱟᱨ ᱵᱟᱝ ᱟᱹᱛᱩ ᱜᱟᱶᱞᱟ ᱠᱚ, ᱯᱮᱲᱟ ᱯᱟᱣᱬᱟ ᱠᱚ ᱢᱤᱫ ᱴᱷᱮᱱ ᱠᱚ ᱫᱩᱲᱩᱵ ᱧᱟᱯᱟᱢ ᱠᱟᱱᱟ, ᱡᱮᱢᱚᱱ ᱥᱚᱝᱥᱟᱨ ᱨᱮ ᱥᱤᱵᱤᱞ ᱥᱚᱲᱚᱢ ᱱᱟᱯᱟᱭ ᱛᱟᱦᱮᱱ ᱚᱠᱛᱚ ᱨᱮ, ᱩᱱ ᱡᱚᱦᱚᱜ ᱵᱚᱱ ᱢᱮᱱᱟ, ᱱᱟᱭᱛᱮ ᱱᱟᱯᱟᱭ ᱛᱮᱵᱚᱱ ᱛᱟᱦᱮᱱᱟ᱾ ᱱᱤᱛ ᱫᱚ ᱵᱟᱨᱭᱟ ᱚᱲᱟᱜ ᱵᱚ ᱢᱤᱫᱴᱟᱝ ᱟᱠᱟᱜᱼᱟ, ᱵᱟᱨᱭᱟ ᱜᱷᱟᱨᱚᱸᱡᱽ ᱵᱚ ᱢᱤᱫᱴᱟᱝ ᱟᱠᱟᱜᱼᱟ᱾ ᱛᱚᱵᱮ ᱱᱚᱜᱼᱚᱭ ᱡᱮ ᱱᱤᱨᱢᱚᱞᱟ ᱵᱤᱴᱤ ᱛᱤᱠᱤᱱᱟᱜ ᱟᱪᱟᱨ ᱵᱤᱪᱟᱹᱨ ᱥᱟᱠᱟᱢ ᱚᱲᱮᱡ ᱨᱮᱱᱟᱜ ᱡᱟᱦᱟᱸ ᱵᱷᱤᱰᱤᱭᱳ ᱠᱚ ᱧᱮᱞᱚᱜ ᱠᱟᱱ ᱫᱚ, ᱱᱚᱣᱟ ᱨᱮ ᱵᱟᱝ ᱫᱚ ᱢᱟᱹᱡᱷᱤ ᱵᱟᱵᱟ ᱛᱤᱠᱤᱱᱟᱜ ᱥᱟᱹᱜᱟᱹᱭ ᱱᱟᱯᱟᱭ ᱧᱮᱞᱚᱜ ᱠᱟᱱ, ᱵᱟᱝ ᱫᱚ ᱠᱟᱛᱷᱟ ᱯᱚᱴᱟᱜ ᱠᱟᱱ, ᱵᱟᱝ ᱫᱚ ᱠᱚᱲᱟ ᱯᱟᱦᱴᱟ ᱠᱩᱲᱤ ᱯᱟᱦᱴᱟ ᱟᱹᱛᱩ ᱜᱟᱶᱞᱟ ᱦᱚᱲᱟᱜ ᱵᱤᱪᱟᱹᱨ ᱢᱤᱫᱴᱟᱝ ᱞᱮᱠᱟ ᱥᱟᱵ ᱨᱟᱠᱟᱵ ᱠᱟᱱ᱾ ᱛᱚᱵᱮ ᱱᱚᱜᱼᱚᱭ ᱡᱮ ᱟᱵᱚ ᱢᱮᱱᱛᱮᱵᱚᱱ ᱢᱮᱱᱮᱜᱼᱟ, ᱵᱟᱨᱭᱟ ᱚᱲᱟᱜ ᱵᱚ ᱢᱤᱫᱴᱟᱝ ᱟᱠᱟᱜᱼᱟ, ᱵᱟᱨᱭᱟ ᱜᱷᱟᱨᱚᱸᱡᱽ ᱵᱚ ᱢᱤᱫᱴᱟᱝ ᱟᱠᱟᱜᱼᱟ, ᱛᱚᱵᱮ ᱪᱮᱫᱟᱜ, ᱪᱮᱫ ᱠᱷᱟᱹᱛᱤᱨ ᱢᱤᱫᱴᱟᱝ ᱞᱮᱠᱟᱱ ᱩᱭᱦᱟᱹᱨ ᱵᱟᱝ ᱥᱟᱵ ᱨᱟᱠᱟᱵ ᱠᱟᱱᱟ? ᱡᱩᱫᱤ ᱠᱚᱲᱟ ᱯᱟᱦᱴᱟ ᱠᱩᱲᱤ ᱯᱟᱦᱴᱟ ᱢᱟᱹᱡᱷᱤ ᱵᱟᱵᱟ ᱛᱤᱠᱤᱱᱟᱜ ᱥᱟᱹᱜᱟᱹᱭ ᱱᱟᱯᱟᱭ ᱵᱟᱝ ᱛᱟᱦᱮᱱᱟ, ᱠᱟᱛᱷᱟ ᱵᱟᱝ ᱯᱚᱴᱟᱜᱼᱟ, ᱛᱚᱵᱮ ᱚᱱᱮ ᱡᱮ ᱠᱚᱲᱟ ᱠᱩᱲᱤ ᱠᱤᱱ ᱧᱟᱯᱟᱢ ᱟᱠᱟᱱ, ᱩᱱᱠᱤᱱᱟᱜ ᱛᱟᱞᱟᱨᱮ ᱥᱩᱞᱩᱠ ᱪᱮᱠᱟ ᱥᱮᱛᱮᱧ ᱚᱰᱚᱠᱚᱜᱼᱟ? ᱠᱚᱲᱟ ᱯᱟᱦᱴᱟ ᱜᱟᱶᱞᱟ, ᱠᱩᱲᱤ ᱯᱟᱦᱴᱟ ᱜᱟᱶᱞᱟ ᱡᱩᱫᱤ ᱯᱚᱴᱟ ᱵᱟᱠᱚ ᱛᱟᱦᱮᱱ ᱠᱷᱟᱱ, ᱱᱟᱯᱟᱭ ᱵᱟᱠᱚ ᱛᱟᱦᱮᱱ ᱠᱷᱟᱱ, ᱠᱚᱲᱟ ᱠᱩᱲᱤ ᱢᱤᱫᱴᱟᱝ ᱥᱚᱝᱥᱟᱨ ᱨᱮ, ᱢᱤᱫᱴᱟᱝ ᱜᱷᱟᱨᱚᱸᱡᱽ ᱨᱮ ᱱᱟᱯᱟᱭ ᱠᱤᱱ ᱛᱟᱦᱮᱱᱟ ᱪᱮᱠᱟᱛᱮ? ᱛᱚᱵᱮ ᱱᱚᱰᱮ ᱱᱚᱣᱟ ᱫᱚ ᱵᱟᱹᱧ ᱢᱮᱱᱮᱫ ᱛᱟᱵᱚᱱᱟ ᱡᱮ ᱯᱟᱹᱦᱤᱞ ᱠᱷᱚᱱ ᱜᱮ, ᱥᱮᱫᱟᱭ ᱠᱷᱚᱱ ᱜᱮ ᱠᱩᱲᱤ ᱯᱟᱦᱴᱟ ᱢᱟᱹᱡᱷᱤ ᱥᱟᱶᱛᱮ ᱟᱹᱛᱩ ᱜᱟᱶᱞᱟ ᱟᱨ ᱵᱟᱝ ᱠᱚᱲᱟ ᱯᱟᱦᱴᱟ ᱢᱟᱹᱡᱷᱤ ᱥᱟᱶᱛᱮ ᱟᱹᱛᱩ ᱜᱟᱶᱞᱟ ᱵᱟᱠᱚ ᱯᱚᱴᱟᱜ ᱛᱟᱦᱮᱸᱫ᱾ ᱛᱚᱵᱮ ᱱᱚᱣᱟ ᱡᱮ ᱟᱪᱟᱨ ᱨᱮ, ᱵᱤᱪᱟᱹᱨ ᱨᱮ, ᱥᱟᱠᱟᱢ ᱚᱲᱮᱡ ᱚᱠᱛᱚ ᱨᱮ ᱢᱤᱫ ᱩᱭᱦᱟᱹᱨ ᱥᱚᱢᱟᱱ ᱵᱤᱪᱟᱹᱨ ᱪᱮᱫᱟᱜ ᱵᱟᱝ ᱥᱟᱵ ᱨᱟᱠᱟᱵᱚᱜ ᱠᱟᱱᱟ? ᱡᱩᱫᱤ ᱟᱵᱚ ᱢᱟᱹᱡᱷᱤ ᱵᱟᱵᱟ ᱥᱟᱶᱛᱮ ᱟᱹᱛᱩ ᱜᱟᱶᱞᱟ ᱠᱚ ᱢᱤᱫ ᱞᱮᱠᱟ ᱵᱚᱱ ᱩᱭᱦᱟᱹᱨᱟ, ᱢᱤᱫ ᱞᱮᱠᱟᱱ ᱵᱚᱱ ᱵᱤᱪᱟᱹᱨᱟ, ᱮᱱᱠᱷᱟᱱ ᱪᱮᱫᱟᱜ ᱱᱩᱠᱤᱱ ᱫᱚ ᱵᱟᱹᱠᱤᱱ ᱥᱚᱝᱥᱟᱨ ᱢᱤᱫ ᱫᱟᱲᱮᱭᱟᱜᱼᱟ? ᱛᱮᱦᱮᱧ ᱡᱩᱫᱤ ᱟᱹᱛᱩ ᱢᱟᱹᱡᱷᱤ ᱥᱟᱶᱛᱮ ᱜᱟᱶᱞᱟ ᱠᱚᱣᱟᱜ ᱡᱩᱢᱤᱫ ᱮᱠᱚᱛᱟ ᱢᱤᱫᱴᱟᱝ ᱵᱤᱪᱟᱹᱨ ᱛᱟᱦᱮᱸ ᱠᱚᱜᱼᱟ, ᱛᱚᱵᱮ ᱢᱤᱫᱴᱟᱝ ᱠᱩᱲᱤ ᱜᱤᱫᱽᱨᱟᱹ ᱦᱚᱸ ᱡᱟᱶᱟᱭ ᱵᱟᱹᱜᱤ ᱠᱟᱛᱮ ᱡᱟᱶᱟᱭ ᱚᱲᱟᱜ ᱠᱷᱚᱱ ᱵᱟᱭ ᱩᱰᱟᱹᱨ ᱚᱰᱚᱠ ᱫᱟᱲᱮᱭᱟᱜᱼᱟ, ᱪᱮ ᱢᱤᱫᱴᱟᱝ ᱠᱚᱲᱟ ᱜᱤᱫᱽᱨᱟᱹ ᱵᱟᱹᱦᱩ ᱦᱚᱸ ᱵᱟᱭ ᱵᱟᱹᱜᱤ ᱫᱟᱲᱮᱭᱟᱭᱟ᱾ ᱢᱮᱱᱠᱷᱟᱱ ᱪᱮᱠᱟᱭᱟᱢ, ᱟᱵᱚ ᱠᱚᱣᱟᱜ ᱜᱮ ᱨᱟᱯᱟᱪᱟᱜ, ᱟᱵᱚ ᱛᱟᱞᱟᱨᱮ ᱨᱮᱲᱟᱲ ᱢᱮᱱᱫᱚ ᱠᱟᱛᱷᱟ ᱯᱚᱴᱟᱣ ᱜᱮ ᱵᱟᱹᱱᱩᱜ ᱛᱟᱵᱚᱱᱟ᱾ ᱟᱨ ᱟᱵᱚ ᱱᱟᱯᱟᱭ ᱛᱮᱵᱚ ᱥᱚᱝᱥᱟᱨ ᱚᱪᱚ ᱠᱚᱣᱟ ᱪᱤᱠᱟᱹᱛᱮ? ᱠᱚᱲᱟ ᱡᱩᱫᱤ ᱵᱟᱭ ᱫᱚᱦᱚ ᱠᱟᱱᱟ, ᱪᱮᱫᱟᱜ ᱮ ᱵᱟᱹᱜᱤᱭᱮ ᱠᱟᱱᱟ? ᱠᱩᱲᱤ ᱡᱩᱫᱤ ᱵᱟᱭ ᱛᱟᱦᱮᱱ ᱠᱟᱱᱟ, ᱪᱮᱫᱟᱜ ᱮ ᱵᱟᱹᱜᱤᱜ ᱠᱟᱱᱟ? ᱱᱚᱣᱟ ᱦᱚᱸ ᱛᱩᱞᱟᱹᱡᱚᱠᱷᱟ ᱯᱷᱮᱫᱮᱨ ᱯᱷᱤᱫᱽᱞᱤ ᱞᱟᱹᱠᱛᱤ ᱢᱮᱱᱟᱜ ᱟᱠᱟᱫ ᱛᱟᱵᱚᱱᱟ᱾ ᱟᱨ ᱱᱚᱣᱟ ᱨᱮ ᱥᱟᱹᱨᱤ ᱠᱟᱛᱷᱟ ᱩᱴᱠᱟᱹᱣ ᱚᱰᱚᱠ ᱫᱚᱨᱠᱟᱨ ᱢᱮᱱᱟᱜ ᱟᱠᱟᱫ ᱛᱟᱵᱚᱱᱟ᱾ ᱡᱩᱫᱤ ᱟᱹᱛᱩ ᱜᱟᱶᱞᱟ ᱠᱚ ᱢᱟᱹᱡᱷᱤ ᱵᱟᱵᱟ ᱥᱟᱶᱛᱮ ᱠᱚᱲᱟ ᱯᱟᱦᱴᱟ ᱠᱩᱲᱤ ᱯᱟᱦᱴᱟ ᱨᱮᱱ ᱟᱭᱳ ᱵᱟᱵᱟ ᱠᱚ ᱥᱟᱞᱟᱜ ᱛᱮ ᱡᱩᱫᱤ ᱱᱟᱯᱟᱭ ᱩᱭᱦᱟᱹᱨ ᱱᱟᱯᱟᱭ ᱵᱤᱪᱟᱹᱨ ᱵᱚ ᱥᱟᱵ ᱨᱟᱠᱟᱵ ᱫᱟᱲᱮᱭᱟᱜᱼᱟ, ᱮᱱᱠᱷᱟᱱ ᱱᱩᱠᱤᱱ ᱧᱟᱯᱟᱢ ᱟᱠᱟᱱ ᱦᱚᱲ ᱫᱚ ᱛᱤᱥ ᱦᱚᱸ ᱵᱟᱹᱠᱤᱱ ᱵᱟᱯᱟᱜ ᱫᱟᱲᱮᱭᱟᱜᱼᱟ᱾ ᱛᱚᱵᱮ ᱱᱤᱛᱚᱜ ᱱᱚᱣᱟ ᱵᱚᱱ ᱩᱭᱦᱟᱹᱨᱮᱜᱼᱟ, ᱟᱨ ᱢᱤᱫᱴᱟᱝ ᱵᱟᱹᱦᱩᱢ ᱵᱟᱹᱜᱤ ᱞᱮᱠᱷᱟᱱ ᱪᱮᱫ ᱫᱤᱥᱚᱢ ᱨᱮ ᱠᱩᱲᱤ ᱠᱚ ᱪᱟᱵᱟᱜ ᱠᱟᱱᱟ? ᱠᱩᱲᱤ ᱦᱚᱸ ᱱᱚᱣᱟ ᱩᱭᱦᱟᱹᱨ ᱵᱚ ᱮᱢᱟ ᱠᱚ ᱠᱟᱱᱟ, ᱟᱢᱮᱢ ᱪᱷᱟᱹᱰᱣᱤ ᱚᱰᱚᱠ ᱞᱮᱱᱠᱷᱟᱱ ᱪᱮᱫ ᱪᱷᱟᱹᱰᱣᱤ ᱠᱚ ᱚᱠᱟᱨᱮ ᱵᱟᱠᱚ ᱥᱚᱝᱥᱟᱨ ᱟᱠᱟᱫ ᱛᱮ? ᱟᱨ ᱠᱚᱲᱟ ᱠᱚᱦᱚᱸ ᱱᱤᱛᱚᱜ ᱢᱮᱱᱟᱜ ᱟᱠᱟᱫ ᱵᱚᱱᱟ ᱥᱟᱜᱟᱞ ᱥᱟᱜᱟᱞ, ᱱᱚᱣᱟ ᱵᱚᱱ ᱢᱮᱱᱮᱜᱼᱟ, ᱪᱷᱟᱹᱰᱣᱤ ᱠᱩᱲᱤ ᱵᱟᱯᱞᱟ ᱞᱮᱱᱠᱷᱟᱱ ᱪᱮᱫ ᱩᱱᱤ ᱫᱚ ᱦᱮᱸᱫᱮ ᱜᱮ ᱫᱟᱠᱟᱭᱟᱭ? ᱱᱚᱜᱼᱚ ᱱᱚᱣᱟ ᱜᱮ ᱟᱵᱚᱣᱟᱜ ᱚᱱᱛᱚᱨ ᱨᱮ ᱩᱭᱦᱟᱹᱨ ᱩᱠᱩ ᱫᱚᱦᱚ ᱟᱠᱟᱱ ᱛᱮ ᱟᱵᱚ ᱥᱚᱢᱟᱡᱽ ᱨᱮ ᱥᱚᱞᱚᱜ ᱵᱚᱠᱚ ᱟᱨ ᱵᱟᱝ ᱪᱷᱟᱹᱰᱣᱤ ᱵᱚᱱ ᱥᱟᱜᱟᱞ ᱥᱟᱜᱟᱞ ᱚᱪᱚ ᱟᱠᱟᱫ᱾ ᱛᱚᱵᱮ ᱱᱤᱛ ᱱᱚᱣᱟ ᱥᱚᱢᱚᱭ ᱨᱮ, ᱱᱤᱛ ᱱᱚᱣᱟ ᱚᱠᱛᱚ ᱨᱮ ᱚᱠᱚᱭ ᱪᱮᱫ ᱮᱢ ᱢᱮᱛᱟᱭᱟ? ᱚᱠᱚᱭ ᱫᱚ ᱠᱟᱹᱴᱩᱵ ᱩᱫᱩᱜ ᱠᱟᱛᱮᱢ ᱫᱚᱥᱮᱭᱟ ᱡᱮ ᱱᱩᱭ ᱜᱮ ᱠᱷᱟᱨᱟᱯᱟᱭ, ᱦᱟᱹᱱᱤ ᱜᱮ ᱵᱟᱹᱲᱤᱡᱟᱭ, ᱦᱟᱹᱱᱤᱭᱟᱜ ᱜᱮ ᱫᱩᱥᱤ ᱫᱚᱥ ᱢᱮᱱᱟᱜ ᱟᱠᱟᱫ ᱛᱮ ᱱᱤᱛ ᱱᱚᱣᱟ ᱚᱵᱚᱥᱛᱟ ᱱᱚᱝᱠᱟ ᱧᱮᱞᱚᱜ ᱠᱟᱱᱟ? ᱛᱚᱵᱮ ᱤᱧ ᱫᱩᱧ ᱢᱮᱱᱟ, ᱫᱚᱥ ᱫᱚ ᱡᱚᱛᱚ ᱦᱚᱲᱟᱜ ᱜᱮ, ᱤᱧᱟᱜ, ᱟᱢᱟᱜ, ᱦᱟᱹᱱᱤᱭᱟᱜ, ᱱᱷᱟᱹᱭᱟᱜ, ᱟᱵᱚ ᱥᱟᱱᱟᱢ ᱠᱚᱣᱟᱜ ᱜᱮ᱾ ᱠᱩᱲᱤ ᱯᱟᱦᱴᱟ ᱚᱲᱟᱜ ᱦᱚᱲᱟᱜ ᱦᱚᱸ ᱫᱚᱥ ᱢᱮᱱᱟᱜᱼᱟ, ᱠᱚᱲᱟ ᱯᱟᱦᱴᱟ ᱚᱲᱟᱜ ᱦᱚᱲᱟᱜ ᱦᱚᱸ ᱫᱚᱥ ᱢᱮᱱᱟᱜᱼᱟ᱾ ᱥᱟᱶᱛᱮ ᱟᱵᱚ ᱥᱟᱜᱟᱞ ᱥᱟᱜᱟᱞ ᱢᱟᱹᱡᱷᱤ ᱵᱟᱵᱟ ᱥᱟᱶᱛᱮ ᱟᱹᱛᱩ ᱜᱟᱶᱞᱟ ᱠᱚᱣᱟᱜ ᱢᱟ ᱰᱷᱮᱨ ᱛᱮᱫ ᱜᱮ ᱫᱚᱥ ᱢᱮᱱᱟᱜᱼᱟ᱾ ᱟᱵᱚ ᱟᱵᱚ ᱛᱟᱞᱟᱨᱮ ᱨᱮᱱᱟᱜ ᱨᱟᱯᱟᱪᱟᱜ ᱢᱮᱱᱟᱜ ᱟᱠᱟᱫ ᱛᱮ ᱩᱱᱠᱤᱱ ᱛᱟᱞᱟ ᱨᱮᱦᱚᱸ ᱨᱮᱱᱟᱜ ᱨᱟᱯᱟᱪᱟᱜ ᱵᱟᱝ ᱪᱟᱵᱟᱜ ᱠᱟᱱᱟ᱾ ᱛᱚᱵᱮ ᱪᱟᱵᱟ ᱞᱟᱹᱜᱤᱫ ᱨᱤᱠᱟᱹ ᱪᱮᱥᱴᱟ ᱠᱩᱨᱩᱢᱩᱴᱩ ᱵᱟᱹᱱᱩᱜ ᱟᱠᱟᱫ ᱛᱟᱵᱚᱱᱟ᱾ ᱟᱯᱱᱟᱨᱤᱡ ᱫᱚ ᱟᱵᱚ ᱜᱮᱵᱚ ᱥᱟᱯᱚᱴᱟᱭᱟ, ᱟᱯᱱᱟᱨᱤᱡ ᱫᱚ ᱟᱵᱚ ᱜᱮᱵᱚᱱ ᱜᱚᱲᱚ ᱟᱭᱟ᱾ ᱦᱟᱹᱱᱤ ᱫᱚ ᱮᱴᱟᱜ ᱦᱚᱲᱤᱡ ᱦᱚᱯᱚᱱ ᱮᱨᱟ ᱠᱟᱱᱟᱭ, ᱱᱩᱭ ᱫᱚ ᱮᱴᱟᱜ ᱦᱚᱲᱤᱡ ᱦᱚᱯᱚᱱ ᱠᱟᱱᱟᱭ᱾ ᱛᱚᱵᱮ ᱱᱚᱜᱼᱚᱭ ᱡᱮ ᱦᱟᱹᱱᱤ ᱱᱟᱹᱭ ᱮᱴᱟᱜ ᱦᱚᱲᱤᱡ ᱦᱚᱯᱚᱱ ᱮᱨᱟ ᱦᱚᱯᱚᱱ ᱩᱭᱦᱟᱹᱨ ᱟᱵᱚᱣᱟᱜ ᱚᱱᱛᱚᱨ ᱨᱮ ᱦᱟᱱᱛᱮ ᱩᱠᱟᱹᱢ ᱵᱩᱨᱩ, ᱱᱚᱛᱮ ᱢᱟᱹᱦᱫᱟᱹ ᱵᱩᱨᱩ ᱞᱮᱠᱟ ᱚᱱᱛᱚᱨ ᱢᱚᱱᱮᱨᱮ ᱩᱭᱦᱟᱹᱨ ᱩᱥᱩᱞ ᱟᱠᱟᱱ ᱛᱮ ᱟᱵᱚ ᱛᱟᱞᱟᱨᱮ ᱪᱷᱟᱹᱰᱩᱭ ᱥᱟᱜᱟᱞ ᱥᱟᱜᱟᱞᱚᱜ ᱠᱟᱱᱟ᱾ ᱛᱚᱵᱮ ᱱᱚᱜᱼᱚᱭ ᱡᱮ ᱮᱴᱟᱜ ᱦᱚᱲᱤᱡ ᱦᱚᱯᱚᱱ, ᱮᱴᱟᱜ ᱦᱚᱲᱤᱡ ᱦᱚᱯᱚᱱ ᱮᱨᱟ, ᱱᱚᱣᱟ ᱩᱭᱦᱟᱹᱨ ᱢᱮᱱᱟᱜ ᱟᱠᱟᱫ ᱠᱟᱨᱚᱱ ᱛᱮ ᱟᱵᱚ ᱥᱚᱢᱟᱡᱽ ᱨᱮ ᱥᱩᱥᱟᱹᱨ ᱠᱟᱹᱢᱤ ᱪᱮ ᱱᱟᱯᱟᱭ ᱵᱤᱪᱟᱹᱨ ᱵᱟᱵᱚ ᱟᱹᱜᱩ ᱫᱟᱲᱮᱭᱟᱜ ᱠᱟᱱᱟ᱾ ᱮᱴᱟᱜ ᱦᱚᱲᱤᱡ ᱦᱚᱯᱚᱱ ᱮᱨᱟᱢ ᱢᱮᱱᱮᱜᱼᱟ, ᱡᱚᱠᱷᱚᱱ ᱟᱢᱤᱡ ᱦᱚᱯᱚᱱ ᱮᱨᱟᱦᱟᱜ ᱠᱟᱛᱷᱟ ᱥᱮᱴᱮᱨᱚᱜᱼᱟ, ᱩᱱ ᱡᱚᱦᱚᱜ ᱫᱚ ᱛᱚᱛᱠᱟ, ᱵᱚᱦᱚᱜ, ᱢᱚᱞᱚᱝ ᱜᱚᱴᱟ ᱦᱟᱹᱥᱩ ᱢᱮᱭᱟ᱾ ᱟᱨ ᱡᱟᱦᱟᱸᱭ ᱡᱟᱦᱟᱸᱭ ᱠᱚ ᱡᱟᱦᱟᱸ ᱮᱴᱟᱜ ᱦᱚᱲᱤᱡ ᱦᱚᱯᱚᱱ ᱠᱟᱱᱟᱭ, ᱱᱚᱣᱟ ᱵᱚᱱ ᱢᱮᱱᱟ, ᱱᱚᱣᱟ ᱵᱚᱱ ᱩᱭᱦᱟᱹᱨᱟ, ᱛᱚᱵᱮ ᱡᱚᱠᱷᱚᱱ ᱟᱵᱚᱭᱤᱡ ᱱᱤᱡᱚᱨ ᱦᱚᱯᱚᱱᱟᱜ ᱠᱟᱛᱷᱟ ᱥᱮᱴᱮᱨᱚᱜᱼᱟ, ᱛᱚᱵᱮ ᱩᱱ ᱡᱚᱦᱚᱜ ᱫᱚ ᱟᱬᱜᱟᱛ ᱨᱮ, ᱥᱮᱛᱟᱜ ᱨᱮ 12 ᱵᱚᱱ ᱵᱟᱡᱟᱣᱟ᱾ ᱛᱚᱵᱮ ᱱᱤᱛ ᱦᱚᱸ ᱚᱠᱛᱚ ᱢᱮᱱᱟᱜ ᱟᱠᱟᱫ ᱜᱮᱭᱟ, ᱱᱤᱛ ᱦᱚᱸ ᱥᱚᱢᱚᱭ ᱢᱮᱱᱟᱜ ᱟᱠᱟᱫ ᱜᱮᱭᱟ᱾ ᱟᱵᱚ ᱡᱩᱫᱤ ᱵᱚᱱ ᱩᱭᱦᱟᱹᱨᱟ, ᱮᱱᱠᱷᱟᱱ ᱪᱷᱟᱹᱰᱩᱭ ᱦᱚᱸ ᱢᱟᱞᱚᱴᱚᱜ ᱜᱮᱭᱟ, ᱪᱷᱟᱹᱰᱩᱭ ᱦᱚᱸ ᱢᱩᱪᱟᱹᱫᱚᱜ ᱜᱮᱭᱟ, ᱪᱷᱟᱹᱰᱩᱭ ᱦᱚᱸ ᱵᱚᱱᱫᱚᱜ ᱜᱮᱭᱟ᱾ ᱛᱚᱵᱮ ᱱᱚᱣᱟ ᱨᱮ ᱠᱚᱲᱟ ᱯᱟᱦᱴᱟ, ᱠᱩᱲᱤ ᱯᱟᱦᱴᱟ, ᱢᱟᱹᱡᱷᱤ ᱵᱟᱵᱟ ᱥᱟᱶᱛᱮ ᱟᱹᱛᱩ ᱜᱟᱶᱞᱟ, ᱚᱱᱟ ᱥᱟᱶ ᱥᱟᱶᱛᱮ ᱠᱩᱲᱤ ᱨᱤᱱ ᱟᱭᱳᱼᱵᱟᱵᱟ, ᱠᱚᱲᱟ ᱨᱤᱱ ᱟᱭᱳᱼᱵᱟᱵᱟ, ᱱᱩᱠᱩ ᱦᱚᱸ ᱥᱚᱢᱟᱡᱽ ᱨᱮ ᱥᱟᱶ ᱜᱚᱲᱚ ᱮᱢᱚᱜ ᱞᱟᱹᱠᱛᱤ ᱢᱮᱱᱟᱜ ᱟᱠᱟᱫ ᱛᱟᱵᱚᱱᱟ᱾ ᱟᱵᱚ ᱥᱚᱢᱟᱡᱽ ᱞᱟᱹᱜᱤᱫ, ᱟᱵᱚ ᱠᱚ ᱥᱟᱱᱟᱢ ᱠᱚ ᱞᱟᱹᱜᱤᱫ ᱡᱩᱫᱤ ᱱᱚᱣᱟ ᱵᱚᱱ ᱩᱭᱦᱟᱹᱨᱟ, ᱮᱱᱠᱷᱟᱱ ᱢᱟ ᱟᱹᱰᱤ ᱵᱷᱟᱹᱜᱤᱜᱼᱟ᱾ ᱟᱵᱚ ᱥᱚᱢᱟᱡᱽ ᱠᱷᱚᱱ ᱪᱷᱟᱹᱰᱩᱭ ᱜᱮ ᱢᱟᱞᱚᱴᱚᱜᱼᱟ, ᱪᱷᱟᱹᱰᱩᱭ ᱜᱮ ᱪᱟᱵᱟᱜᱼᱟ᱾ ᱟᱨ ᱟᱵᱚᱣᱟᱜ ᱥᱚᱢᱟᱡᱽ ᱱᱚᱰᱮ ᱠᱷᱚᱱ ᱜᱮ ᱮᱛᱚᱦᱚᱵ ᱤᱫᱤᱭᱟᱭ ᱢᱟᱲᱟᱝ ᱥᱮᱫᱟᱜ ᱠᱟᱹᱢᱤ ᱦᱚᱨᱟ, ᱡᱩᱢᱤᱫ ᱨᱮᱱᱟᱜ, ᱡᱤᱛᱠᱟᱹᱨᱚᱜ ᱨᱮᱱᱟᱜ᱾ ᱡᱩᱫᱤ ᱟᱵᱚ ᱟᱹᱛᱩ ᱜᱟᱶᱞᱟ ᱠᱚ ᱠᱚᱲᱟ ᱠᱩᱲᱤ ᱤᱫᱤ ᱠᱟᱛᱮ ᱨᱟᱯᱟᱪᱟᱜ ᱵᱚᱱ ᱫᱚᱦᱚᱭᱟ, ᱯᱚᱴᱟᱣ ᱵᱟᱝ ᱛᱟᱦᱮᱱᱟ, ᱮᱱᱠᱷᱟᱱ ᱟᱵᱚ ᱛᱟᱞᱟᱨᱮ ᱡᱩᱢᱤᱫ ᱫᱚ ᱛᱤᱥ ᱦᱚᱸ ᱵᱟᱝ ᱦᱤᱡᱩᱜᱼᱟ, ᱛᱤᱥ ᱦᱚᱸ ᱵᱟᱝ ᱦᱤᱡᱩᱜᱼᱟ᱾ ᱛᱚᱵᱮ ᱡᱩᱢᱤᱫ ᱫᱚ ᱥᱚᱝᱥᱟᱨ ᱠᱷᱚᱱ ᱜᱮ ᱥᱟᱵ ᱨᱟᱠᱟᱵ ᱞᱟᱹᱠᱛᱤ ᱢᱮᱱᱟᱜ ᱟᱠᱟᱫ ᱛᱟᱵᱚᱱᱟ᱾ ᱡᱩᱫᱤ ᱥᱚᱝᱥᱟᱨ ᱨᱮ ᱡᱩᱢᱤᱫ ᱵᱟᱵᱚ ᱛᱟᱦᱮᱱᱟ, ᱮᱱᱠᱷᱟᱱ ᱥᱚᱢᱟᱡᱽ ᱨᱮ ᱡᱩᱢᱤᱫ ᱛᱤᱥ ᱦᱚᱸ ᱵᱟᱝ ᱦᱤᱡᱩᱜᱼᱟ᱾ ᱦᱚᱸ, ᱛᱤᱥ ᱦᱚᱸ ᱵᱟᱝ ᱦᱤᱡᱩᱜᱼᱟ᱾ ᱛᱚᱵᱮ ᱱᱚᱜᱼᱚᱭ ᱯᱮ ᱟᱸᱡᱚᱢ ᱠᱮᱫ ᱛᱟᱵᱚᱱᱟ, ᱚᱠᱚᱭ ᱪᱮᱫ ᱮᱢ ᱢᱮᱛᱟᱭᱟ, ᱠᱟᱹᱴᱩᱵ ᱩᱫᱩᱜ ᱠᱟᱛᱮ ᱚᱠᱚᱭᱮᱢ ᱫᱚᱥᱮᱭᱟ? ᱱᱚᱣᱟ ᱠᱚ ᱤᱫᱤ ᱠᱟᱛᱮ ᱵᱟᱨ ᱠᱟᱛᱷᱟᱧ ᱥᱚᱫᱚᱨ ᱠᱮᱫ ᱛᱟᱵᱚᱱᱟ ᱤᱧ ᱜᱮ ᱠᱮᱢᱨᱟ ᱫᱟᱱᱟᱝ ᱠᱷᱚᱱ ᱵᱷᱟᱜᱽᱢᱟᱛ ᱢᱩᱨᱢᱩ᱾ ᱛᱚᱵᱮ ᱱᱚᱣᱟ ᱠᱟᱛᱷᱟ ᱠᱚ ᱟᱸᱡᱚᱢ ᱠᱟᱛᱮ ᱡᱟᱦᱟᱸᱭ ᱡᱟᱦᱟᱸᱭ ᱠᱚ ᱡᱟᱦᱟᱸ ᱞᱮᱠᱟ ᱯᱮ ᱩᱭᱦᱟᱹᱨ ᱛᱟᱵᱚᱱᱟ, ᱴᱷᱤᱠ ᱚᱱᱠᱟ ᱜᱮ ᱠᱚᱢᱮᱱᱴ ᱛᱟᱞᱟᱛᱮ ᱟᱯᱮᱭᱟᱜ ᱟᱯᱟᱱ ᱟᱹᱯᱤᱱᱟᱜ ᱨᱟᱭ ᱯᱮ ᱥᱚᱫᱚᱨ ᱛᱟᱵᱚᱱᱟ᱾ ᱛᱚᱵᱮ ᱤᱧ ᱫᱩᱧ ᱛᱟᱦᱮᱸᱭᱮᱱᱟ ᱟᱯᱮ ᱠᱚᱣᱟᱜ ᱛᱮᱞᱟ ᱨᱩᱣᱟᱹᱲ ᱛᱟᱺᱜᱤ ᱨᱮ᱾ ᱢᱟ ᱮᱱᱠᱷᱟᱱ ᱥᱟᱱᱟᱢ ᱟᱸᱡᱚᱢᱤᱭᱟᱹ ᱠᱚ, ᱵᱷᱟᱜᱽᱢᱟᱛ ᱢᱩᱨᱢᱩ ᱥᱮᱫ ᱠᱷᱚᱱ ᱟᱹᱰᱤ ᱟᱭᱢᱟ ᱥᱟᱨᱦᱟᱣ᱾ ᱥᱟᱶᱛᱮ ᱢᱩᱪᱟᱹᱫ ᱵᱮᱲᱟ ᱨᱮ ᱫᱮ ᱥᱟᱱᱟᱢ ᱠᱚ ᱡᱚᱦᱟᱨ᱾